ᱡᱚᱦᱟᱨ ᱟᱨ ᱟᱯᱮᱭᱟᱜ ᱱᱚᱣᱟ ᱚᱞᱪᱤᱠᱤ ᱪᱮᱪᱮᱫ ᱤᱭᱩᱴᱤᱭᱩᱵ ᱪᱮᱱᱮᱞ ᱨᱮ ᱟᱯᱮᱭᱟᱜ ᱟᱛᱟᱝ ᱫᱟᱨᱟᱢ᱾ ᱛᱚ ᱛᱮᱦᱮᱧ ᱫᱚᱵᱚᱱ ᱯᱟᱲᱦᱟᱜᱼᱟ ᱚᱠᱛᱚ ᱟᱨ ᱢᱟᱦᱟ᱾ ᱚᱠᱛᱚ ᱟᱨ ᱢᱟᱦᱟ, ᱡᱟᱦᱟᱸ ᱫᱚ ᱤᱝᱞᱤᱥ ᱛᱮᱵᱚᱱ ᱢᱮᱛᱟᱜ ᱠᱟᱱ ᱴᱟᱭᱤᱢ ᱮᱱᱰ ᱰᱮᱴ᱾ ᱛᱚ ᱱᱚᱣᱟ ᱵᱚᱱ ᱵᱟᱲᱟᱭᱟ ᱴᱟᱭᱤᱢ ᱮᱱᱰ ᱰᱮᱴ, ᱱᱚᱣᱟ ᱵᱚᱱ ᱵᱟᱲᱟᱭ ᱜᱮ ᱡᱮ ᱱᱚᱣᱟ ᱴᱟᱭᱤᱢ ᱟᱨ ᱰᱮᱴ ᱵᱚᱱ ᱵᱟᱲᱟᱭ ᱜᱮ ᱥᱚᱢᱚᱭ ᱟᱨ ᱛᱟᱹᱨᱤᱠᱷ᱾ ᱛᱚ ᱚᱞ ᱡᱟᱦᱟᱸ ᱫᱚ ᱟᱵᱚ ᱥᱟᱱᱛᱷᱟᱞ ᱟᱵᱚᱣᱟᱜ ᱵᱷᱟᱥᱟ ᱠᱟᱱ, ᱚᱱᱟᱛᱮ ᱟᱵᱚ ᱦᱚᱲ ᱛᱮ ᱪᱮᱫ ᱵᱚᱱ ᱢᱮᱛᱟᱜᱼᱟ, ᱛᱚ ᱚᱱᱟ ᱵᱚᱱ ᱵᱟᱲᱟᱭᱟ ᱛᱮᱦᱮᱧ᱾ ᱛᱚ ᱫᱮᱞᱟ ᱵᱚᱱ ᱧᱮᱞᱟ ᱱᱚᱣᱟ ᱴᱟᱲᱟᱝ᱾ ᱴᱟᱲᱟᱝ ᱫᱚ ᱡᱟᱦᱟᱸ ᱫᱚ ᱜᱷᱚᱱᱴᱟ ᱵᱚᱱ, ᱱᱤᱛᱚᱜ ᱵᱚᱱ ᱨᱚᱲᱮᱫ ᱠᱟᱱᱟ ᱜᱷᱚᱱᱴᱟ, 1 ᱜᱷᱚᱱᱴᱟ, 2 ᱜᱷᱚᱱᱴᱟ, ᱛᱚ ᱚᱱᱟ ᱫᱚ ᱥᱟᱱᱛᱷᱟᱞ ᱫᱚᱵᱚᱱ ᱢᱮᱛᱟᱜᱼᱟ ᱴᱟᱲᱟᱝ, ᱟᱨ ᱦᱤᱱᱫᱤ ᱫᱚ ᱜᱷᱚᱱᱴᱟ, ᱟᱨ ᱤᱝᱞᱤᱥ ᱛᱮᱫᱚ ᱟᱣᱟᱨᱥ᱾ ᱛᱚ ᱫᱚᱥᱟᱨᱟᱜ ᱴᱤᱯᱤᱡ᱾ ᱴᱤᱯᱤᱡ ᱫᱚ ᱪᱮᱫ ᱵᱚᱱ ᱢᱮᱛᱟᱜᱼᱟ? ᱢᱤᱱᱤᱴ᱾ ᱴᱤᱯᱤᱡ ᱫᱚ ᱪᱮᱫ ᱵᱚᱱ ᱢᱮᱛᱟᱜᱼᱟ? ᱢᱤᱱᱤᱴ᱾ ᱟᱨ ᱟᱵᱚ ᱥᱟᱱᱛᱷᱟᱞ ᱛᱮᱫᱚ ᱴᱤᱯᱤᱡ᱾ ᱟᱨ ᱛᱮᱥᱟᱨᱟᱜ ᱴᱤᱡ᱾ ᱴᱤᱡ, ᱴᱤᱡ ᱫᱚ ᱪᱮᱫ ᱵᱚᱱ ᱢᱮᱛᱟᱜᱼᱟ? ᱴᱤᱡ ᱫᱚ ᱟᱵᱚ ᱥᱟᱱᱛᱷᱟᱞ ᱛᱮ ᱦᱩᱭᱱᱟ᱾ ᱟᱨ ᱴᱤᱡ ᱫᱚ ᱡᱟᱦᱟᱸ ᱫᱚ ᱥᱮᱠᱮᱱᱰ ᱵᱚᱱ ᱢᱮᱛᱟᱜ ᱠᱟᱱᱟ, ᱥᱮᱠᱮᱱᱰ ᱫᱚ ᱥᱟᱱᱛᱷᱟᱞ ᱫᱚ ᱪᱮᱫ ᱵᱚᱱ ᱢᱮᱛᱟᱜᱼᱟ? ᱴᱤᱡ᱾ ᱧᱮᱞ ᱫᱟᱲᱮᱭᱟᱜ ᱠᱟᱱᱟ ᱵᱚᱱ ᱴᱤᱡ᱾ ᱥᱮᱠᱮᱱᱰ ᱫᱚ ᱪᱮᱫ ᱵᱚᱱ ᱢᱮᱛᱟᱜᱼᱟ ᱥᱟᱱᱛᱷᱟᱞ ᱫᱚ? ᱴᱤᱡ᱾ ᱟᱥᱚᱜ ᱠᱟᱹᱱᱟᱹᱧ ᱢᱚᱡᱽ ᱜᱮ ᱵᱟᱵᱚ ᱵᱩᱡᱷᱟᱹᱣ ᱤᱫᱤᱭᱮᱫ ᱠᱟᱱ ᱛᱟᱵᱚᱱᱟ, ᱟᱨ ᱫᱤᱥᱟᱹ ᱤᱫᱤ ᱠᱚ ᱛᱟᱵᱚᱱ ᱯᱮ᱾ ᱟᱵᱚ ᱥᱟᱱᱛᱷᱟᱞᱤ ᱛᱮ ᱟᱵᱚ ᱟᱹᱰᱤ ᱦᱚᱲ ᱵᱚᱱ ᱵᱟᱲᱟᱭᱟ ᱡᱮ᱾ ᱛᱚ ᱫᱮᱞᱟ ᱞᱟᱦᱟ ᱥᱮᱫ ᱟᱨᱦᱚᱸ᱾ ᱢᱟᱹᱦᱤᱛ, ᱱᱚᱣᱟ ᱫᱚ ᱥᱚᱢᱚᱭ ᱨᱮᱭᱟᱜ ᱛᱟᱦᱮᱸ ᱞᱮᱱᱟ, ᱱᱚᱸᱰᱮ ᱠᱷᱚᱱ ᱱᱚᱛᱮ ᱫᱚ ᱥᱚᱢᱚᱭ ᱨᱮᱭᱟᱜ ᱛᱟᱦᱮᱸ ᱞᱮᱱᱟ, ᱱᱚᱸᱰᱮ ᱠᱷᱚᱱ ᱱᱚᱛᱮ ᱫᱚ ᱥᱚᱢᱚᱭ ᱨᱮᱭᱟᱜ ᱛᱟᱦᱮᱸ ᱞᱮᱱᱟ᱾ ᱛᱚ ᱱᱤᱛ ᱫᱚ ᱱᱚᱸᱰᱮ ᱠᱷᱚᱱ ᱱᱚᱛᱮ ᱫᱚ, ᱱᱤᱛ ᱫᱚ ᱰᱮᱴ ᱨᱮᱭᱟᱜ, ᱡᱟᱦᱟᱸ ᱫᱚ ᱥᱟᱱᱛᱟᱲ ᱛᱮᱵᱚᱱ ᱢᱮᱛᱟᱜ ᱠᱟᱱ ᱢᱟᱦᱟ᱾ ᱛᱚ ᱢᱟᱦᱟ ᱨᱮᱭᱟᱜ ᱵᱚᱱ ᱱᱤᱛ ᱵᱚᱱ ᱪᱮᱫᱟ, ᱵᱟᱲᱟᱭᱟ᱾ ᱢᱟᱹᱦᱤᱛ, ᱢᱟᱹᱦᱤᱛ ᱫᱚ ᱪᱮᱫ ᱵᱚᱱ ᱢᱮᱛᱟᱜ ᱠᱟᱱ? ᱛᱤᱛᱷᱤ᱾ ᱢᱟᱹᱦᱤᱛ, ᱢᱟᱹᱦᱤᱛ ᱪᱮᱫ ᱵᱚᱱ ᱢᱮᱛᱟᱜ ᱠᱟᱱ? ᱛᱤᱛᱷᱤ, ᱡᱟᱦᱟᱸ ᱫᱚ ᱤᱝᱞᱤᱥ ᱛᱮᱵᱚᱱ ᱢᱮᱛᱟᱜᱼᱟ ᱰᱮᱴ᱾ ᱚᱱᱟ ᱫᱚ ᱥᱟᱱᱛᱟᱲ ᱫᱚ ᱪᱮᱫ ᱵᱚᱱ ᱢᱮᱛᱟᱜᱼᱟ? ᱢᱟᱹᱦᱤᱛ᱾ ᱫᱚᱥᱟᱨᱟᱜ ᱦᱟᱯᱛᱟ, ᱦᱟᱯᱛᱟ᱾ ᱦᱟᱯᱛᱟ ᱫᱚ ᱪᱮᱫ ᱵᱚ, ᱦᱟᱯᱛᱟ ᱡᱟᱦᱟᱸ ᱫᱚ ᱟᱵᱚ ᱟᱭᱥᱮ ᱦᱟᱯᱛᱟ ᱜᱮᱵᱚᱱ ᱨᱚᱲᱮᱫ ᱠᱟᱱᱟ, ᱡᱟᱦᱟᱸ ᱣᱤᱠ, ᱤᱝᱞᱤᱥ ᱫᱚ ᱪᱮᱫ ᱵᱚᱱ ᱢᱮᱛᱟᱜ ᱠᱟᱱᱟ? ᱣᱤᱠ᱾ ᱚᱱᱟᱜᱮ ᱥᱟᱱᱛᱟᱲ ᱛᱮ ᱦᱟᱯᱛᱟ᱾ ᱟᱨ ᱫᱤᱠᱩ, ᱦᱤᱱᱫᱤ ᱛᱮᱫᱚ ᱥᱟᱯᱛᱟ᱾ ᱥᱟᱯᱛᱟ ᱜᱮᱵᱚᱱ ᱨᱚᱲᱟ ᱪᱮ ᱟᱫᱚ ᱦᱟᱯᱛᱟ ᱦᱚᱸ, ᱟᱫᱚ ᱚᱱᱟ ᱫᱚ ᱚᱱᱮ ᱦᱩᱭᱱᱟ᱾ ᱛᱚ ᱚᱱᱟ ᱫᱚ ᱥᱟᱱᱛᱟᱲ ᱫᱚ ᱦᱟᱯᱛᱟ, ᱟᱨ ᱦᱤᱱᱫᱤ ᱛᱮᱫᱚ ᱥᱟᱯᱛᱟ, ᱟᱨ ᱤᱝᱞᱤᱥ ᱫᱚ ᱣᱤᱠ᱾ ᱟᱨᱦᱚᱸ ᱞᱟᱦᱟ ᱥᱮᱫ, ᱪᱟᱸᱫᱚ᱾ ᱪᱟᱸᱫᱚ ᱢᱟ ᱛᱚ ᱞᱟᱦᱟᱨᱤᱧ ᱞᱟᱹᱭ ᱵᱟᱲᱟᱣᱟᱫ ᱵᱚᱱ ᱛᱟᱦᱮᱸ ᱜᱮᱭᱟ, ᱪᱟᱸᱫᱚ ᱫᱚ ᱢᱟᱱᱛᱷ, ᱢᱟᱱᱛᱷ ᱟᱨ ᱦᱤᱱᱫᱤ ᱢᱟᱹᱦᱤᱱᱟ, ᱚᱱᱟ ᱵᱚᱱ ᱞᱟᱦᱟᱨᱤᱧ ᱞᱟᱹᱭᱟᱫ ᱵᱚᱱᱟ, ᱢᱤᱫᱴᱮᱡ ᱵᱷᱤᱰᱤᱭᱳᱧ ᱟᱯᱞᱳᱰ ᱪᱩᱠᱟᱹᱣ ᱠᱟᱜᱼᱟ᱾ ᱟᱥᱚᱜ ᱠᱟᱹᱱᱟᱹᱧ ᱚᱱᱟ ᱯᱮ ᱧᱮᱞ ᱠᱟᱜᱼᱟ, ᱯᱮ ᱵᱩᱡᱷᱟᱹᱣ ᱵᱟᱲᱟ ᱟᱠᱟᱫ ᱜᱮᱭᱟ ᱯᱟᱥᱮᱡ᱾ ᱟᱫᱚ ᱚᱱᱟ ᱫᱚ ᱪᱟᱸᱫᱚ ᱫᱚ ᱪᱮᱫ ᱵᱚᱱ ᱢᱮᱛᱟᱜᱼᱟ? ᱥᱟᱱᱛᱟᱲ ᱫᱚ ᱪᱟᱸᱫᱚ ᱵᱚᱱ ᱢᱮᱛᱟᱜᱼᱟ, ᱟᱨ ᱤᱝᱞᱤᱥ ᱫᱚ ᱢᱟᱱᱛᱷ, ᱢᱟᱱᱛᱷ ᱟᱨ ᱦᱤᱱᱫᱤ ᱫᱚ ᱢᱟᱹᱦᱤᱱᱟ᱾ ᱛᱚ ᱟᱨ ᱱᱚᱣᱟ ᱟᱥᱚᱜ ᱠᱟᱹᱱᱟᱹᱧ ᱵᱩᱡᱷᱟᱹᱣ ᱤᱫᱤᱭᱮᱫ ᱠᱟᱱ ᱛᱟᱵᱚᱱ ᱜᱮᱭᱟ ᱯᱮ᱾ ᱛᱚ ᱞᱟᱦᱟ ᱥᱮᱫ ᱫᱮᱞᱟ᱾ ᱥᱮᱨᱢᱟ᱾ ᱥᱟᱱᱛᱷᱟᱞᱤ ᱫᱚ ᱥᱮᱨᱢᱟ, ᱟᱨ ᱦᱤᱱᱫᱤ ᱫᱚ ᱣᱟᱨᱥ, ᱟᱨ ᱤᱝᱞᱤᱥ ᱫᱚ ᱤᱭᱟᱨ᱾ ᱛᱚ ᱵᱟᱲᱟᱭ ᱵᱟᱲᱟ ᱠᱮᱫ ᱛᱟᱵᱚᱱᱟᱯᱮ ᱱᱚᱸᱰᱮ ᱠᱷᱚᱱ ᱱᱚᱸᱰᱮ ᱦᱟᱹᱵᱤᱡ᱾ ᱛᱚ ᱴᱟᱭᱤᱢ ᱮᱱᱰ ᱰᱮᱴ, ᱚᱠᱛᱚ ᱟᱨ ᱢᱟᱦᱟ ᱠᱚ ᱨᱮᱭᱟᱜ, ᱡᱮ ᱥᱟᱱᱛᱟᱲ ᱫᱚ ᱚᱠᱛᱚ ᱪᱮᱫ ᱵᱚ ᱢᱮᱛᱟᱜᱼᱟ ᱟᱨ ᱢᱟᱦᱟ ᱪᱮᱫ ᱵᱚ ᱢᱮᱛᱟᱜᱼᱟ᱾ ᱛᱚ ᱟᱥᱚᱜ ᱠᱟᱹᱱᱟᱹᱧ ᱵᱩᱡᱷᱟᱹᱣ ᱵᱟᱲᱟ ᱠᱮᱫ ᱛᱟᱵᱚᱱᱟᱯᱮ᱾ ᱛᱚ ᱟᱨᱦᱚᱸ ᱱᱚᱝᱠᱟ ᱜᱮ ᱞᱟᱦᱟ ᱥᱮᱫ ᱧᱮᱞ ᱵᱟᱲᱟᱭ ᱡᱚᱝ ᱞᱟᱹᱜᱤᱫ ᱱᱚᱣᱟ ᱚᱞ ᱪᱤᱠᱤ ᱪᱮᱪᱮᱫ ᱤᱭᱩᱴᱤᱭᱩᱵᱽ ᱪᱮᱱᱮᱞ ᱥᱟᱵᱥᱠᱨᱟᱭᱤᱵᱽ ᱛᱟᱵᱚᱱ ᱯᱮ᱾ ᱢᱟ ᱛᱚᱵᱮ ᱮᱱᱠᱷᱟᱱ ᱡᱚᱛᱚ ᱠᱚ ᱡᱚᱦᱟᱨ᱾